ᱟᱨ ᱩᱱᱤᱭᱟᱜ ᱵᱚᱦᱚᱜ ᱩᱵ ᱫᱚ ᱯᱩᱸᱰ ᱜᱮ ᱛᱟᱦᱮᱸ ᱠᱟᱱ ᱛᱟᱭᱟ᱾ उसके सिर और बाल श्वेत ऊन वरन् पीले का समान उज्ज्वल थे। ᱫᱤᱥᱟᱹ ᱠᱟᱜ ᱯᱮ, ᱩᱱᱤᱭᱟᱜ ᱵᱚᱦᱚᱜ ᱫᱚ ᱪᱮᱫ ᱞᱮᱠᱟ ᱛᱟᱦᱮᱸ ᱠᱟᱱ ᱛᱟᱭᱟ? ᱯᱩᱸᱰ ᱜᱮ᱾ ᱩᱱᱤᱭᱟᱜ ᱵᱚᱦᱚᱜ ᱪᱮᱫ ᱞᱮᱠᱟ ᱛᱟᱦᱮᱸ ᱠᱟᱱᱟ? ᱵᱷᱤᱰᱤ ᱩᱵ ᱞᱮᱠᱟ ᱯᱩᱸᱰ ᱜᱮ᱾ ᱦᱟᱞᱮᱞᱩᱭᱟ᱾ ᱦᱟᱞᱮᱞᱩᱭᱟ᱾ ᱟᱵᱚ ᱢᱟ ᱯᱩᱸᱰ ᱞᱮᱠᱷᱟᱱ ᱵᱚᱱ ᱟᱹᱰᱩᱭᱮᱱ ᱛᱤᱧᱟᱹ ᱥᱮ ᱵᱟᱝ? ᱚᱠᱟ ᱞᱮᱠᱟᱱ ᱦᱚᱲ ᱦᱩᱭᱱᱟ? ᱵᱷᱤᱰᱤ ᱩᱵ ᱞᱮᱠᱟ ᱯᱩᱸᱰ ᱜᱮᱛᱟᱭ ᱩᱵ᱾ हाँ, बहुत ही सफेद था उनका बाल। ᱟᱨ ᱢᱮᱱᱮᱫ ᱠᱟᱱᱟ, ᱦᱤᱢ ᱞᱮᱠᱟ ᱜᱮ ᱩᱱᱤᱭᱟᱜ ᱢᱮᱫ, ᱦᱮᱸ, ᱦᱤᱢ ᱞᱮᱠᱟ ᱜᱮ᱾ ᱟᱨ ᱩᱱᱤᱭᱟᱜ ᱢᱮᱫ ᱫᱚ ᱥᱮᱸᱜᱮᱞ ᱞᱮᱵ ᱞᱮᱠᱟ᱾ और उसकी आंखें आग की ज्वाला के समान थी। ᱛᱷᱚᱲᱟ ᱜᱟᱱ ᱫᱷᱮᱭᱟᱱ ᱞᱟᱜᱟᱣ ᱯᱮ ᱱᱟᱦᱟᱜ, ᱩᱱᱤᱭᱟᱜ ᱢᱮᱫ ᱫᱚ ᱪᱮᱫ ᱞᱮᱠᱟ? ᱥᱮᱸᱜᱮᱞ ᱨᱮᱭᱟᱜ ᱞᱮᱵ ᱞᱮᱠᱟ᱾ ᱫᱤᱥᱟᱹ ᱠᱟᱛᱟᱭ ᱯᱮ᱾ ᱩᱱᱤᱭᱟᱜ ᱵᱚᱦᱚᱜ ᱩᱵ ᱫᱚ ᱪᱮᱫ ᱞᱮᱠᱟ? ᱡᱚᱛᱚ ᱨᱮᱭᱟᱜ ᱵᱷᱮᱫ ᱢᱮᱱᱟᱜᱼᱟ, ᱢᱟᱱᱮ ᱮᱢᱱᱮ ᱫᱚ ᱵᱟᱝ ᱦᱮᱡ ᱠᱟᱱᱟ᱾ ᱟᱨ ᱩᱱᱤᱭᱟᱜ ᱠᱚᱲᱟᱢ ᱨᱮᱫᱚ ᱪᱮᱫ? ᱥᱚᱱᱟ ᱨᱮᱭᱟᱜ᱾ ᱥᱚᱱᱟ ᱨᱮᱭᱟᱜ ᱯᱟᱹᱴᱩᱠᱟ᱾ ᱟᱨ ᱩᱱᱤᱭᱟᱜ ᱠᱤᱪᱨᱤᱡ ᱫᱚ ᱪᱮᱫ ᱞᱮᱠᱟ? ᱪᱚᱴ ᱠᱷᱚᱱ ᱡᱟᱸᱜᱟ ᱦᱟᱹᱵᱤᱡ ᱮᱠᱟ ᱯᱩᱨᱟᱹ ᱮᱥᱮᱫ ᱜᱮ᱾ ᱦᱟᱞᱮᱞᱩᱭᱟ᱾ ᱦᱟᱞᱮᱞᱩᱭᱟ᱾ ᱯᱩᱨᱟᱹ ᱪᱤᱠᱟ ᱜᱮ? ᱮᱥᱮᱫ᱾ ᱮᱥᱮᱫ ᱜᱮ᱾ ᱩᱱᱤ ᱦᱚᱲᱟᱜ ᱟᱝᱜᱽᱨᱚᱵ ᱫᱚ ᱯᱩᱨᱟᱹ ᱪᱤᱠᱟ ᱜᱮ? ᱟᱨ ᱚᱠᱚᱭ ᱦᱚᱲᱟᱜ ᱟᱝᱜᱽᱨᱚᱵ ᱫᱚ ᱮᱠᱟ ᱠᱟᱹᱴᱤᱡ ᱠᱟᱹᱴᱤᱡ ᱦᱚᱲᱢᱚ ᱨᱮᱜᱮ ᱵᱟᱹᱱᱩᱜᱼᱟ, ᱩᱱᱤ ᱫᱚ ᱚᱠᱚᱭᱴᱟᱜ ᱠᱟᱱᱟᱭ? ᱦᱮᱸ? ᱟᱨ ᱱᱩᱭ ᱦᱚᱲ ᱫᱚ ᱚᱠᱚᱭᱴᱟᱜ ᱠᱟᱱᱟᱭ? ᱤᱥᱥᱚᱨ ᱫᱚ᱾ ᱤᱥᱥᱚᱨ ᱡᱤᱥᱩ ᱢᱟᱥᱤ᱾ ᱛᱚᱵᱮ ᱚᱠᱚᱭ ᱠᱤᱪᱨᱤᱡ ᱵᱟᱭ ᱦᱚᱨᱚᱜ ᱮᱫᱟ ᱠᱟᱹᱴᱤᱡ ᱠᱟᱹᱴᱤᱡ, ᱩᱱᱤ ᱫᱚ ᱪᱤᱠᱟ ᱚᱠᱚᱭᱴᱟᱜ ᱨᱮᱱ ᱠᱟᱱᱟᱭ? ᱥᱚᱭᱛᱟᱱ᱾ ᱫᱤᱥᱟᱹ ᱠᱟᱜ ᱯᱮ᱾ ᱦᱟᱞᱮᱞᱩᱭᱟ᱾ ᱦᱟᱞᱮᱞᱩᱭᱟ᱾ ᱦᱮᱸ᱾ ᱟᱨ ᱤᱱᱟᱹ ᱠᱟᱛᱮ, ᱡᱟᱦᱟᱸ ᱛᱤᱥ ᱯᱮ ᱧᱮᱞ ᱞᱮᱠᱚ ᱠᱷᱟᱡ, ᱟᱞᱚᱢ ᱠᱩᱥᱤᱭᱟᱜᱼᱟ, "ᱦᱟᱹᱴ, ᱟᱹᱰᱤ ᱢᱚᱡᱮ ᱦᱚᱨᱚᱜ ᱠᱟᱜ, ᱩᱱᱤ ᱮᱴᱟᱜ ᱜᱮᱭᱟᱭ᱾" अब किसी को देखकर ᱠᱟᱹᱴᱤᱡ ᱪᱮᱫ ᱦᱚᱨᱚᱜ ᱠᱟᱱ ᱠᱷᱟᱡ ᱩᱱᱤ ᱮᱴᱟᱜ ᱜᱮᱭᱟ, ᱜᱚᱱᱰᱚᱜᱳᱞ ᱜᱮᱭᱟᱭ᱾ अगर छोटा छोटा कपड़ा पहना है तो गंडगोल है उसमें। ᱟᱥᱚᱞ ᱦᱚᱲᱟᱜ ᱫᱚ ᱪᱮᱫ ᱞᱮᱠᱟᱭ ᱦᱚᱨᱚᱜ? ᱮᱠ ᱪᱚᱴ ᱠᱷᱚᱱ ᱡᱟᱸᱜᱟ ᱦᱟᱹᱵᱤᱡ ᱮᱥᱮᱫ᱾ ᱦᱟᱞᱮᱞᱩᱭᱟ᱾ ᱦᱟᱞᱮᱞᱩᱭᱟ᱾ ᱟᱨ ᱤᱱᱟᱹ ᱠᱟᱛᱮ ᱮ ᱢᱮᱱᱫᱟ, ᱩᱱᱤᱭᱟᱜ ᱢᱮᱫ ᱫᱚ ᱥᱮᱸᱜᱮᱞ ᱞᱮᱵ ᱞᱮᱠᱟ, ᱟᱨ ᱩᱱᱤᱭᱟᱜ ᱡᱟᱸᱜᱟ ᱫᱚ ᱡᱷᱟᱞᱠᱟᱣ ᱟᱠᱟᱱ ᱯᱤᱛᱟᱹᱞ ᱞᱮᱠᱟ, ᱩᱱᱤᱭᱟᱜ ᱡᱟᱸᱜᱟ ᱫᱚ ᱡᱷᱟᱞᱠᱟᱣ ᱟᱠᱟᱱ ᱯᱤᱛᱟᱹᱞ ᱞᱮᱠᱟ᱾ उसके पांव उत्तम पीतल के समान थे। ᱵᱷᱟᱴᱟ ᱨᱮ ᱫᱟᱨᱟᱝ ᱫᱟᱨᱟᱝ ᱟᱠᱟᱫ ᱞᱮᱠᱟ᱾ जो मानो भट्ठों में ᱚᱱᱮ ᱥᱮᱸᱜᱮᱞ ᱨᱮᱭᱟᱜ ᱵᱷᱟᱴᱟ ᱨᱮ ᱪᱮᱫ ᱞᱮᱠᱟ ᱠᱚ ᱫᱷᱤᱯᱟᱹᱣᱟ, ᱪᱮᱫ ᱞᱮᱠᱟ ᱫᱟᱨᱟᱝ ᱫᱟᱨᱟᱝ ᱜᱚᱨᱚᱧ ᱜᱚᱨᱚᱧ ᱧᱮᱞᱚᱜᱼᱟ, ᱴᱷᱤᱠ ᱚᱱᱮ ᱚᱱᱠᱟ ᱩᱱᱤᱭᱟᱜ ᱡᱟᱸᱜᱟ ᱫᱤᱥᱟᱹ ᱠᱟᱛᱟᱭᱟ ᱵᱚᱱ᱾ ᱟᱨ ᱩᱱᱤᱭᱟᱜ ᱟᱲᱟᱝ ᱫᱚ ᱟᱭᱢᱟ ᱫᱟᱜ ᱨᱮᱭᱟᱜ ᱥᱟᱰᱮ ᱞᱮᱠᱟ ᱜᱮ᱾ और उसका शब्द बहुत जल के शब्द के ᱟᱨ ᱩᱱᱤᱭᱟᱜ ᱟᱲᱟᱝ ᱫᱚ ᱟᱭᱢᱟ ᱫᱟᱜ ᱨᱮᱭᱟᱜ ᱥᱟᱰᱮ ᱞᱮᱠᱟ᱾ और उनका आवाज जो थे बहुत जल के शब्द के समान। ᱫᱤᱥᱟᱹ ᱠᱟᱜ ᱯᱮ, ᱩᱱᱤᱭᱟᱜ ᱟᱲᱟᱝ ᱪᱮᱫ ᱞᱮᱠᱟ? ᱟᱭᱢᱟ ᱫᱟᱜ ᱨᱮᱭᱟᱜ ᱥᱟᱰᱮ ᱞᱮᱠᱟ ᱜᱮ᱾ ᱟᱨ ᱡᱚᱡᱚᱢ ᱛᱤ ᱨᱮᱫᱚ ᱮᱭᱟᱭ ᱜᱚᱴᱮᱡ ᱤᱯᱤᱞ ᱠᱚ ᱛᱟᱦᱮᱸ ᱠᱟᱱᱟ᱾ वह अपने दाहिने हाथ में सात तारे लिए हुए था। ᱚᱠᱟ ᱴᱷᱮᱡ ᱵᱟᱹᱧ ᱧᱮᱞ ᱟᱫ ᱠᱟᱱ᱾ ᱟᱨ ᱩᱱᱤᱭᱟᱜ ᱢᱚᱪᱟ ᱠᱷᱚᱱ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ, ᱢᱤᱫᱴᱮᱡ ᱞᱟᱥᱮᱨ ᱟᱱᱟᱜ ᱛᱟᱨᱣᱟᱲᱤ ᱩᱰᱩᱠᱚᱜ ᱠᱟᱱ ᱛᱟᱦᱮᱸ ᱠᱟᱱᱟ᱾ और उसके मुख से तेज दोधारी तलवार निकलती थी। ᱟᱨ ᱩᱱᱤᱭᱟᱜ ᱢᱮᱫᱦᱟ ᱫᱚ ᱥᱤᱧ ᱪᱟᱸᱫᱳ ᱨᱮᱭᱟᱜ ᱛᱟᱹᱯᱤᱥ ᱛᱮ ᱡᱷᱟᱠ ᱡᱷᱟᱠᱟᱣ ᱠᱟᱱ ᱞᱮᱠᱟ ᱛᱟᱦᱮᱸ ᱠᱟᱱᱟ᱾ उसका मुंह ऐसा प्रज्वलित था जैसा सूर्य की कड़ी धूप के समान चमकता है। ᱩᱱᱤᱭᱟᱜ ᱢᱚᱪᱟ ᱠᱷᱚᱱ ᱫᱚ ᱪᱮᱫ ᱩᱰᱩᱠᱚᱜ ᱠᱟᱱ ᱛᱟᱦᱮᱸ ᱠᱟᱱᱟ? उनके मुंह से क्या निकलता था? ᱫᱮᱱᱮ ᱵᱟᱱᱟᱨ ᱫᱷᱟᱨ ᱟᱱᱟᱜ ᱛᱟᱨᱣᱟᱲᱤ᱾ ᱟᱨ ᱩᱱᱤᱭᱟᱜ ᱢᱮᱫᱦᱟ ᱫᱚ ᱪᱮᱫ ᱞᱮᱠᱟ ᱧᱮᱞᱚᱜ ᱠᱟᱱ ᱛᱟᱦᱮᱸ ᱠᱟᱱᱟ? दोधारी तलवार। ᱥᱤᱧ ᱪᱟᱸᱫᱳ ᱨᱮᱭᱟᱜ ᱛᱟᱹᱯᱤᱥ ᱡᱷᱟᱠ ᱡᱷᱟᱠᱟᱣ ᱠᱟᱱ ᱛᱟᱦᱮᱸ ᱞᱮᱠᱟ᱾ ᱦᱟᱞᱮᱞᱩᱭᱟ᱾ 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 ᱫᱤᱥᱟᱹ ᱠᱮᱫᱮᱭᱟ ᱯᱮ? ᱫᱤᱥᱟᱹ? ᱟᱵᱚᱨᱮᱱ ᱡᱤᱥᱩ ᱢᱟᱹᱥᱤ ᱫᱚ ᱛᱚᱵᱮ ᱪᱮᱫ ᱞᱮᱠᱟᱱᱤᱡ ᱠᱟᱱᱟᱭ ᱛᱚᱵᱮ? तो हमारा यीशु मसीह कैसा है? ᱦᱟᱞᱮᱞᱩᱭᱟ᱾ हालेलुया। ᱪᱮᱫ ᱞᱮᱠᱟᱱᱤᱡ ᱵᱮᱱᱟᱣ ᱠᱟᱭ ᱠᱟᱱᱟ? कैसा वाला यीशु मसीह हम बना रहे हैं? ᱫᱤᱥᱟᱹᱭ ᱯᱮ, ᱚᱠᱟ ᱞᱮᱠᱟᱱ ᱡᱤᱥᱩ ᱢᱟᱹᱥᱤ? याद कीजिए, कैसा है यीशु मसीह? ᱯᱷᱳᱴᱳ ᱨᱮᱱ ᱡᱤᱥᱩ ᱢᱟᱹᱥᱤ ᱞᱮᱠᱟ? फोटो का यीशु मसीह? ᱢᱤᱞᱟᱹᱜ ᱠᱟᱱᱟᱭ? मिलता है उससे? ᱯᱷᱳᱴᱳ ᱨᱮᱱ ᱡᱤᱥᱩ ᱢᱟᱹᱥᱤ ᱛᱩᱞᱩᱡ ᱪᱮᱫᱟᱜ ᱵᱟᱭ ᱢᱤᱞᱟᱹᱜ ᱠᱟᱱᱟ ᱵᱟᱰᱟᱭ? फोटो के साथ क्यों नहीं मिलता है, पता है आप लोग को? ᱚᱱᱟ ᱯᱷᱤᱞᱢ ᱵᱮᱱᱟᱣ ᱥᱚᱢᱚᱭ ᱤᱧ ᱜᱤᱧ ᱮᱠᱴᱤᱝ ᱞᱮᱠᱷᱟᱡ, ᱛᱟᱭᱚᱢ ᱛᱮ ᱤᱧ ᱞᱮᱠᱟ ᱡᱤᱥᱩ ᱢᱟᱹᱥᱤ ᱯᱮ ᱵᱮᱱᱟᱣᱮᱭᱟ᱾ और फिल्म बनाने का समय अगर मैं एक्टिंग करूंगा तो मेरे जैसा ᱱᱩᱭ यीशु को ᱮᱠᱴᱤᱝ बनाऊंगा। ᱞᱮᱠᱷᱟᱱ ᱱᱩᱭ ᱞᱮᱠᱟ ᱛᱟᱭᱚᱢ ᱛᱮ ᱵᱮᱱᱟᱣᱮᱭᱟ, ᱢᱮᱱᱟ ᱯᱮ ᱱᱩᱭ ᱠᱟᱱ ᱜᱮᱭᱟ ᱡᱤᱥᱩ ᱢᱟᱹᱥᱤ ᱫᱚ᱾ अगर ये भाई एक्टिंग करेगा तो उनको ही यीशु मसीह ᱟᱥᱚᱞ बनाएगा। ᱡᱤᱥᱩ ᱢᱟᱹᱥᱤ ᱫᱚ ᱱᱩᱭ᱾ और रियल यीशु मसीह यहाँ है। ᱦᱟᱞᱮᱞᱩᱭᱟ᱾ हालेलुया। ᱦᱟᱞᱮᱞᱩᱭᱟ᱾ ᱱᱚᱣᱟ ᱠᱚ ᱚᱠᱟᱴᱟᱜ ᱩᱱᱤᱭᱟᱜ ᱨᱩᱯ ᱮ ᱩᱫᱩᱜ ᱠᱮᱫ, ᱡᱚᱛᱚ ᱨᱮᱭᱟᱜ ᱵᱷᱮᱫ ᱪᱩᱠᱩ ᱠᱟᱱᱟ ᱱᱚᱣᱟ ᱨᱮ᱾ और जो यहाँ दिखाया है वो हर एक चीजों का गुप्त बातें छुपा हुआ है। ᱟᱫᱚ ᱡᱚᱛᱚ ᱨᱮᱭᱟᱜ ᱵᱷᱮᱫ ᱦᱚᱭᱛᱳ ᱵᱟᱵᱚᱱ ᱪᱟᱵᱟ ᱫᱟᱲᱮᱭᱟᱜᱼᱟ, ᱥᱚᱢᱚᱭ ᱵᱟᱹᱱᱩᱜᱼᱟ᱾ और सबका भेद शायद मैं नहीं बता पाऊंगा। ᱢᱮᱱᱠᱷᱟᱱ ᱢᱤᱫ ᱵᱟᱨ ᱨᱮᱭᱟᱜ ᱤᱧ ᱞᱟᱹᱭ ᱟᱵᱚᱱᱟ᱾ लेकिन थोड़ा कुछ ᱟᱵᱚᱨᱮᱱ बताऊंगा। ᱡᱤᱥᱩ ᱢᱟᱹᱥᱤ ᱪᱮᱫ ᱞᱮᱠᱟᱱᱟ? हमारा यीशु मसीह कैसा है? ᱦᱟᱞᱮᱞᱩᱭᱟ᱾ हालेलुया। ᱯᱷᱳᱴᱳ ᱨᱮᱱ ᱞᱮᱠᱟᱱᱤᱡ ᱡᱤᱥᱩ ᱢᱟᱹᱥᱤ ᱫᱚ ᱵᱟᱝ ᱠᱟᱱᱟ᱾ फोटो जैसा यीशु मसीह नहीं है। ᱦᱟᱥᱟ ᱨᱮᱱ ᱞᱮᱠᱟᱱᱤᱡ ᱡᱤᱥᱩ ᱢᱟᱹᱥᱤ ᱫᱚᱭ ᱵᱟᱝ ᱠᱟᱱᱟ᱾ मिट्टी का यीशु मसीह नहीं है। ᱦᱟᱥᱟ ᱨᱮ, ᱦᱟᱥᱟ ᱢᱟ ᱢᱤᱫᱴᱮᱡ ᱦᱚᱸ ᱵᱟᱹᱱᱩᱜ ᱱᱩᱭᱟᱜ ᱨᱮᱢᱟ᱾ और यहाँ तो एक भी ᱱᱚᱝᱠᱟ ᱚᱞ ᱢᱤᱴᱴᱤ ᱛᱟᱦᱮᱸ ᱠᱟᱱᱟ, नहीं है। ᱩᱱᱤᱭᱟᱜ ᱡᱟᱸᱜᱟ ᱛᱟᱱᱟᱜ, ᱨᱟᱢᱟ ᱛᱟᱱᱟᱜ ᱫᱚ ᱦᱟᱥᱟ ᱨᱮᱭᱟᱜ ᱛᱟᱦᱮᱸ ᱠᱟᱱᱟ᱾ क्या ऐसा लिखा हुआ था कि उनका नाखून कुछ मिट्टी का बना हुआ था? ᱩᱱᱤᱭᱟᱜ ᱢᱮᱫ ᱫᱚ ᱚᱱᱟ ᱠᱟᱞᱟᱨ ᱛᱮ, ᱨᱚᱝ ᱛᱮ ᱛᱟᱦᱮᱸ ᱠᱟᱱᱟ, ᱚᱱᱠᱟ ᱛᱟᱦᱮᱸ ᱠᱟᱱᱟ᱾ क्या ऐसा लिखा हुआ था कि उनकी आंखें कुछ कलर लगा हुआ था? ᱛᱚᱵᱮ ᱚᱠᱚᱭᱴᱟᱜ ᱡᱤᱥᱩ ᱢᱟᱹᱥᱤ ᱟᱢ ᱫᱚᱢ ᱯᱟᱹᱛᱭᱟᱹᱣ ᱟᱠᱟᱱᱟ? तो हम कैसे यीशु मसीह पर विश्वास करते हैं? ᱦᱟᱞᱮᱞᱩᱭᱟ᱾ हालेलुया। ᱦᱟᱞᱮᱞᱩᱭᱟ᱾ ᱦᱟᱞᱮᱞᱩᱭᱟ᱾ ᱱᱚᱰᱮ ᱢᱮᱱ ᱫᱟ, ᱟᱨ ᱩᱱᱤ ᱡᱤᱥᱩ ᱢᱟᱹᱥᱤ ᱫᱚ ᱛᱤᱸᱜᱩ ᱠᱟᱱᱟᱭ, ᱧᱮᱞ ᱠᱮᱫᱮᱭᱟᱭ ᱥᱚᱱᱟ ᱨᱮᱭᱟᱜ ᱮᱭᱟᱭ ᱜᱚᱴᱟᱝ ᱫᱤᱭᱟᱹᱲᱟ ᱛᱟᱞᱟᱨᱮ᱾ और उनको यहाँ लिखा है कि उनको सात दीवटों के बीच में उनको ᱦᱟᱞᱮᱞᱩᱭᱟ᱾ देखा। हालेलुया। ᱟᱸᱡᱚᱢ ᱛᱟᱵᱚᱱ ᱯᱮ ᱟᱹᱰᱤ ᱫᱷᱮᱭᱟᱱ ᱠᱟᱛᱮ᱾ ध्यान से सुनिए। ᱟᱨ ᱮᱭᱟᱭ ᱜᱚᱴᱮᱡ ᱥᱚᱱᱟ ᱫᱤᱭᱟᱹᱲᱟ ᱫᱚ ᱪᱮᱫ ᱠᱟᱱᱟ? और जो सात ठो जो सोने का दीवट है, उसका मतलब क्या है? ᱢᱩᱪᱟᱹᱫ ᱨᱮᱵᱚᱱ ᱯᱟᱲᱦᱟᱣ ᱠᱮᱫᱟ, ᱢᱮᱱ ᱠᱮᱫᱟ, ᱮᱭᱟᱭ ᱜᱚᱴᱮᱡ ᱥᱚᱱᱟ ᱫᱤᱭᱟᱹᱲᱟ ᱨᱮᱭᱟᱜ ᱢᱟᱱᱮ ᱫᱚ ᱠᱟᱱᱟ ᱮᱭᱟᱭ ᱢᱟᱱᱰᱤᱨ᱾ और हम आखिरी में पढ़े कि सात दीवटों का मतलब है कि ᱮᱭᱟᱭ ᱢᱟᱱᱰᱤᱨ ᱠᱚ ᱠᱟᱱᱟ᱾ सात कलीसिया। ᱟᱨ ᱢᱟᱱᱰᱤᱨ ᱫᱚ ᱚᱠᱚᱭ ᱠᱟᱱᱟ? और कलीसिया कौन है? ᱢᱟᱱᱰᱤᱨ ᱫᱚ ᱟᱵᱚ ᱠᱟᱱᱟ ᱵᱚᱱ᱾ कलीसिया हम हैं। ᱢᱟᱱᱰᱤᱨ ᱫᱚᱢ ᱟᱢ ᱠᱟᱱᱟ᱾ कलीसिया आप है। ᱠᱟᱞᱤᱥᱤᱭᱟ ᱫᱚᱢ ᱟᱢ ᱠᱟᱱᱟ᱾ कलीसिया आप है। ᱦᱟᱞᱮᱞᱩᱭᱟ᱾ हालेलुया। ᱦᱟᱞᱮᱞᱩᱭᱟ᱾ हालेलुया। ᱚᱱᱟ ᱠᱟᱞᱤᱥᱤᱭᱟ ᱫᱚᱢ ᱟᱢ ᱠᱟᱱᱟ᱾ वो कलीसिया आप है। ᱛᱟᱨ ᱢᱟᱱᱮ ᱚᱱᱟ ᱫᱤᱭᱟᱹᱲᱟ ᱫᱚᱢ ᱚᱠᱚᱭ, ᱫᱤᱭᱟᱹᱲᱟ ᱫᱚᱭ ᱚᱠᱚᱭ ᱠᱟᱱᱟ? उसका मतलब वो दीवटे कौन है? ᱫᱤᱭᱟᱹᱲᱟ ᱫᱚ ᱟᱵᱚ ᱠᱟᱱᱟ ᱵᱚᱱ᱾ वो दियड़ा हम हैं। ᱛᱟᱨ ᱢᱟᱱᱮ ᱟᱢ ᱫᱚ ᱥᱚᱱᱟ ᱨᱮᱱ ᱫᱤᱭᱟᱹᱲᱟ ᱠᱟᱱᱟᱢ᱾ उसका मतलब आप सोने की ᱥᱚᱱᱟ ᱨᱮᱭᱟᱜ ᱫᱤᱭᱟᱹᱲᱟ ᱠᱟᱱᱟᱢ᱾ आप सोने की दीवट ᱟᱨ ᱚᱸᱰᱮ ᱢᱮᱱᱫᱟ ᱥᱚᱱᱟ ᱨᱮᱭᱟᱜ ᱫᱤᱭᱟᱹᱲᱟ ᱛᱟᱞᱟᱨᱮ ᱩᱱᱤ ᱛᱤᱸᱜᱩ ᱟᱠᱟᱱᱟ᱾ और वहाँ लिखा हुआ है कि सोने का दीवट के बीच ᱛᱟᱨ ᱢᱟᱱᱮ ᱟᱢ ᱛᱟᱞᱟᱨᱮ ᱛᱤᱸᱜᱩ ᱟᱠᱟᱱᱟ᱾ उसका मतलब वो आपके बीच में है। ᱦᱟᱞᱮᱞᱩᱭᱟ᱾ ᱪᱮᱫᱟᱜ ᱟᱢ ᱛᱟᱭᱚᱢ, ᱟᱢ ᱛᱟᱞᱟᱨᱮ ᱛᱤᱸᱜᱩ ᱟᱠᱟᱱᱟ? क्यों वो आपके बीच में है? ᱦᱟᱞᱮᱞᱩᱭᱟ᱾ ᱦᱟᱞᱮᱞᱩᱭᱟ᱾ ᱟᱢ ᱫᱚ ᱥᱟᱫᱷᱟᱨᱚᱱ ᱦᱚᱲ ᱫᱚᱢ ᱵᱟᱝ ᱠᱟᱱᱟ᱾ क्योंकि आप साधारण व्यक्ति नहीं हैं। ᱵᱟᱭᱵᱮᱞ ᱮ ᱢᱮᱱᱮᱫ ᱠᱟᱱᱟ ᱚᱱᱟ ᱫᱤᱭᱟᱹᱲᱟ ᱵᱮᱵᱚᱦᱟᱨᱚᱜ ᱠᱟᱱ ᱛᱟᱦᱮᱸᱜᱼᱟ ᱢᱟᱨᱮ ᱱᱤᱭᱚᱢ ᱚᱠᱛᱮ ᱨᱮ᱾ बाइबल कहता है पुराना नियम में ये व्यवहार होता था। ᱚᱱᱟ ᱚᱠᱟᱴᱟᱜ ᱫᱚ ᱛᱟᱢᱵᱩ ᱛᱟᱦᱮᱸ ᱠᱟᱱ, ᱧᱟᱯᱟᱢᱚᱜ ᱛᱟᱢᱵᱩ᱾ जो मिलन का तंबू थे वहाँ। ᱤᱥᱚᱨᱟᱜ ᱢᱚᱱᱫᱤᱨ᱾ परमेश्वर का मंदिर। ᱟᱨ ᱚᱱᱟ ᱢᱚᱱᱫᱤᱨ ᱨᱮ, ᱚᱱᱟ ᱧᱟᱯᱟᱢᱚᱜ ᱛᱟᱢᱵᱩ ᱨᱮ, ᱥᱚᱱᱚᱛ ᱴᱷᱟᱹᱭ ᱨᱮ, ᱚᱱᱟ ᱵᱮᱫᱤ ᱥᱟᱢᱟᱝ ᱨᱮ, ᱯᱚᱨᱫᱟ ᱞᱟᱦᱟ ᱨᱮ ᱚᱱᱟ ᱫᱤᱭᱟᱹᱲᱟ ᱫᱚ ᱡᱮᱨᱮᱫᱚᱜ ᱠᱟᱱ ᱛᱟᱦᱮᱸ ᱠᱟᱱᱟ᱾ और वो दीवट वहाँ जलाया जाता था जहाँ पवित्र स्थान मंदिरों में। ᱚᱱᱟ ᱫᱚ ᱡᱮᱢᱚᱱ ᱜᱚᱴᱟ ᱧᱤᱫᱟᱹ ᱥᱮᱛᱟᱜ ᱥᱤᱢ ᱨᱟᱜ ᱦᱟᱹᱵᱤᱡ, ᱢᱟᱨᱥᱟᱞ ᱦᱟᱹᱵᱤᱡ ᱚᱱᱟ ᱫᱤᱭᱟᱹᱲᱟ ᱫᱚ ᱡᱮᱢᱚᱱ ᱡᱩᱞᱩᱜ᱾ और वो दीवटे पूरी रात ताकि जला रहे। ᱟᱨ ᱚᱱᱟ ᱫᱤᱭᱟᱹᱲᱟ ᱨᱮᱫᱚ ᱚᱱᱠᱟᱱ ᱡᱟᱹᱭᱛᱩᱱ ᱥᱩᱱᱩᱢ ᱠᱚ ᱫᱩᱞᱮᱫ ᱛᱟᱦᱮᱸ, ᱚᱠᱟᱴᱟᱜ ᱫᱚ ᱮᱠ ᱱᱚᱢᱵᱚᱨ ᱯᱟᱹᱦᱤᱞ ᱟᱥᱚᱞᱟᱜ ᱚᱨᱤᱡᱤᱱᱟᱞ ᱥᱩᱱᱩᱢ ᱚᱱᱟᱨᱮ ᱫᱩᱞᱩᱜᱚᱜ ᱠᱟᱱ ᱛᱟᱦᱮᱸ ᱠᱟᱱᱟ᱾ और उस दीवट में वो तेल डाला जाता था जो जैतून का है, ओरिजिनल में। ᱟᱨ ᱚᱱᱟ ᱫᱚ ᱟᱹᱰᱤ ᱫᱟᱢᱟᱱᱟᱜ ᱥᱩᱱᱩᱢ ᱠᱟᱱᱟ᱾ और बहुत ही मूल्यवान तेल था वो। ᱟᱨ ᱚᱱᱟ ᱠᱚ ᱡᱮᱨᱮᱫ ᱛᱟᱦᱮᱸ ᱠᱟᱱᱟ ᱤᱥᱚᱨᱟᱜ ᱢᱚᱱᱫᱤᱨ ᱨᱮ, ᱥᱚᱱᱚᱛ ᱴᱷᱟᱹᱭ ᱨᱮ᱾ और उस पवित्र स्थान में उस ᱵᱮᱫᱤ ᱥᱟᱢᱟᱝ ᱨᱮ ᱚᱱᱟ ᱡᱮᱨᱮᱫᱚᱜ ᱠᱟᱱ ᱛᱟᱦᱮᱸ ᱠᱟᱱᱟ᱾ वेदी के सामने ᱟᱨ ᱜᱚᱴᱟ ᱧᱤᱫᱟᱹ ᱡᱩᱞᱩᱜᱚᱜ ᱠᱟᱱ ᱛᱟᱦᱮᱸ ᱠᱟᱱᱟ᱾ और पूरी रात वो जलता रहता था। ᱟᱨ ᱩᱱᱤ ᱫᱚ ᱟᱢ ᱠᱟᱱᱟ ᱛᱮᱦᱮᱧ ᱫᱚ᱾ और वो आप है आज। ᱦᱟᱞᱮᱞᱩᱭᱟ᱾ हालेलुया। ᱟᱨ ᱚᱱᱟ ᱤᱭᱟᱹᱛᱮ ᱵᱟᱭᱵᱮᱞ ᱮ ᱢᱮᱱᱫᱟ, ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ इसलिए बाइबल कहता कि आप पृथ्वी के ज्योति है। ᱟᱨ ᱱᱚᱣᱟ ᱫᱷᱟᱹᱨᱛᱤ ᱫᱚ ᱧᱩᱛ ᱜᱮᱭᱟ᱾ और ये पृथ्वी अंधेरा है। ᱟᱨ ᱛᱤᱱᱟᱹᱜ ᱫᱷᱟᱹᱵᱤᱡ ᱧᱩᱛ ᱛᱟᱦᱮᱱᱟ, ᱩᱱᱟᱹᱜ ᱫᱷᱟᱹᱵᱤᱡ ᱟᱵᱚ ᱵᱚᱱ ᱡᱩᱞᱩᱜᱼᱟ᱾ और जब तक ये अंधकार रहेगा, तब तक हम जलेंगे। ᱢᱟᱨᱥᱟᱞ ᱟᱹᱣᱨᱤ ᱦᱤᱡᱩᱜ ᱦᱟᱹᱵᱤᱡ ᱟᱵᱚ ᱫᱚᱵᱚᱱ ᱡᱩᱞᱩᱜᱼᱟ᱾ जब तक उजाला नहीं आए, तब तक हम जलेंगे। ᱤᱥᱚᱨᱟᱜ ᱨᱟᱡᱽ ᱟᱹᱣᱨᱤ ᱦᱤᱡᱩᱜ ᱦᱟᱹᱵᱤᱡ ᱟᱵᱚ ᱫᱚᱵᱚᱱ ᱡᱩᱞᱩᱜᱼᱟ᱾ जब तक परमेश्वर का राज नहीं आए, तब तक हम जलेंगे। ᱥᱮᱨᱢᱟ ᱛᱮ ᱟᱹᱣᱨᱤ ᱵᱚᱱ ᱥᱮᱴᱮᱨᱚᱜ ᱦᱟᱹᱵᱤᱡ ᱟᱵᱚ ᱫᱚᱵᱚᱱ ᱡᱩᱞᱩᱜᱼᱟ᱾ जब तक हम स्वर्ग नहीं जाएंगे, तब तक हमें जलना है। 1000 ᱵᱚᱪᱷᱚᱨ ᱨᱟᱡᱽ ᱟᱹᱣᱨᱤ ᱦᱤᱡᱩᱜ ᱦᱟᱹᱵᱤᱡ ᱟᱵᱚ ᱫᱚᱵᱚᱱ ᱡᱩᱞᱩᱜᱼᱟ᱾ ᱢᱮᱱᱟᱜᱼᱟ᱾ जब तक 1000 साल का राज नहीं आएगा, तब तक चलेंगे। ᱱᱚᱣᱟ ᱫᱷᱟᱹᱨᱛᱤ ᱫᱚ ᱱᱤᱛᱚᱜ ᱫᱚ ᱧᱩᱛ ᱨᱮᱭᱟᱜ ᱜᱚᱵᱚᱞ ᱨᱮ ᱢᱮᱱᱟᱜᱼᱟ᱾ ये पृथ्वी अभी अंधकार के ᱱᱚᱣᱟ ᱫᱷᱟᱹᱨᱛᱤ ᱫᱚ ᱧᱩᱛ ᱜᱮᱭᱟ᱾ ये दुनिया अभी अंधकार में है। ᱟᱨ ᱩᱱ ᱫᱷᱟᱹᱵᱤᱡ ᱟᱵᱚ ᱫᱚ ᱡᱩᱞᱩᱜ ᱛᱮᱜᱮ ᱡᱟᱹᱨᱩᱲ ᱵᱚᱱᱟ᱾ और उस समय तक हमें जलते रहना है। ᱟᱨ ᱟᱢ ᱛᱟᱞᱟ ᱨᱮᱫᱚ ᱡᱤᱥᱩ ᱢᱟᱹᱥᱤ ᱛᱤᱸᱜᱩ ᱠᱚᱜᱼᱟ᱾ और आपके बीच में यीशु मसीह खड़ा रहेंगे। ᱟᱨ ᱟᱢ ᱨᱮᱫᱚ ᱩᱱᱤ ᱡᱤᱥᱩ ᱢᱟᱹᱥᱤ ᱫᱚ ᱵᱟᱝ, ᱚᱠᱚᱭ ᱫᱚ ᱦᱟᱥᱟ ᱨᱮᱱ ᱡᱤᱥᱩ ᱢᱟᱹᱥᱤ, ᱩᱱᱤ ᱫᱚ ᱵᱟᱝ᱾ और आप में वो मिट्टी का जो यीशु मसीह, वो नहीं। ᱟᱢ ᱨᱮᱱ ᱡᱤᱥᱩ ᱢᱟᱹᱥᱤ ᱩᱱᱤ ᱡᱤᱥᱩ ᱢᱟᱹᱥᱤ ᱫᱚ ᱵᱟᱝ, ᱚᱠᱚᱭ ᱫᱚ ᱯᱷᱳᱴᱳ ᱨᱮᱱ ᱡᱤᱥᱩ ᱢᱟᱹᱥᱤ ᱠᱟᱱ᱾ आपका यीशु मसीह वो नहीं जो फोटो में है। ᱟᱢ ᱨᱮᱱ ᱡᱤᱥᱩ ᱢᱟᱹᱥᱤ ᱩᱱᱤ ᱡᱤᱥᱩ ᱢᱟᱹᱥᱤ ᱚᱠᱚᱭᱟᱜ ᱢᱮᱫ ᱫᱚ ᱥᱮᱸᱜᱮᱞ ᱞᱮᱵ ᱞᱮᱠᱟ᱾ और आपका यीशु मसीह वो है जिनकी आंखें आग की ज्वाला का समान है। ᱟᱨ ᱟᱢ ᱛᱟᱞᱟ ᱨᱮᱫᱚ ᱩᱱᱤ ᱡᱤᱥᱩ ᱢᱟᱹᱥᱤ ᱛᱤᱸᱜᱩ ᱠᱟᱱᱟ, ᱚᱠᱚᱭ ᱡᱤᱥᱩ ᱢᱟᱹᱥᱤᱭᱟᱜ ᱟᱲᱟᱝ ᱫᱚ ᱟᱹᱰᱤ ᱰᱷᱮᱨ ᱜᱟᱰᱟ ᱫᱟᱜ ᱨᱮᱭᱟᱜ ᱟᱣᱟᱡᱽ ᱞᱮᱠᱟ᱾ आपका सामने वो यीशु मसीह खड़ा है जिनका आवाज बहुत सारे जल के समान हो। ᱟᱨ ᱟᱢ ᱛᱟᱞᱟ ᱨᱮᱫᱚ ᱩᱱᱤ ᱡᱤᱥᱩ ᱢᱟᱹᱥᱤ ᱛᱤᱸᱜᱩ ᱠᱟᱱᱟ, ᱚᱠᱚᱭᱟᱜ ᱢᱮᱫ ᱫᱚ ᱥᱟᱹᱨᱫᱤ ᱥᱤᱛᱩᱝ ᱛᱤᱠᱤᱱ ᱚᱠᱛᱮ ᱨᱮ ᱪᱮᱫ ᱞᱮᱠᱟ ᱪᱟᱸᱫᱚ ᱥᱮᱫ ᱵᱟᱢ ᱠᱚᱭᱚᱜ ᱫᱟᱲᱮᱭᱟᱜᱼᱟ, ᱪᱟᱸᱫᱚ ᱨᱟᱛ ᱨᱮᱭᱟᱜ ᱛᱟᱹᱯᱤᱥ ᱴᱷᱤᱠ ᱚᱱᱮ ᱚᱱᱠᱟ ᱩᱱᱤᱭᱟᱜ ᱢᱮᱫᱦᱟ ᱫᱚ ᱡᱷᱟᱞᱠᱟᱣ ᱠᱟᱱ ᱛᱟᱭ, ᱩᱱᱤ ᱡᱤᱥᱩ ᱢᱟᱹᱥᱤ ᱟᱢ ᱛᱟᱞᱟᱨᱮ ᱢᱮᱱᱟᱭᱟ᱾ ᱦᱟᱞᱮᱞᱩᱭᱟ᱾ आपके बीच में वो यीशु मसीह खड़ा है, जो यीशु मसीह और सूर्य का जो तापमान है और जो दोपहर का समय में जो उसका रात, उसका और आप देख नहीं सकते और जैसा चमकता है, वही यीशु मसीह आपके सामने में खड़ा है।